ᱥᱩᱫᱟᱹᱢ ᱢᱟᱨᱰᱤ ᱟᱨ ᱫᱮᱵᱟᱥᱤᱥ ᱢᱟᱨᱰᱤ ᱞᱮᱠᱟᱱ ᱠᱚ ᱟᱹᱰᱤᱜᱟᱱ ᱢᱟᱨᱟᱝ ᱢᱟᱨᱟᱝ ᱱᱮᱛᱟ ᱱᱚᱣᱟ JMM ᱠᱷᱚᱱ ᱚᱰᱚᱠ ᱠᱟᱛᱮᱫ ᱠᱚ ᱥᱮᱱ ᱟᱠᱟᱱᱟ᱾ ᱟᱪᱪᱷᱟ, ᱟᱹᱠᱤᱱ ᱟᱡ ᱮ ᱢᱮᱱᱮᱫᱼᱟ ᱟᱫᱚ ᱟᱡᱟᱜ ᱵᱷᱤᱰᱤᱭᱳ ᱨᱮ ᱡᱟᱦᱟᱸ ᱫᱚ JMM ᱱᱚᱰᱮ ᱡᱷᱟᱲᱠᱷᱚᱸᱰ ᱠᱷᱚᱱ ᱦᱮᱡ ᱠᱟᱛᱮᱫ ᱵᱮᱵᱚᱥᱟᱭ ᱠᱚ ᱪᱟᱹᱞᱩ ᱟᱠᱟᱫᱼᱟ᱾ ᱫᱩᱠ ᱨᱮᱭᱟᱜ ᱠᱟᱛᱷᱟ ᱡᱮ ᱥᱩᱫᱟᱢ ᱢᱟᱨᱰᱤ ᱞᱮᱠᱟᱱ ᱦᱚᱲ, ᱟᱡ ᱨᱮᱵᱷᱮᱱᱤᱭᱩ ᱢᱤᱱᱤᱥᱴᱟᱨ ᱛᱟᱦᱮᱸ ᱛᱩᱞᱩᱡ, ᱟᱡ ᱮᱡᱩᱠᱮᱥᱚᱱ ᱢᱤᱱᱤᱥᱴᱟᱨ ᱛᱟᱦᱮᱸ ᱛᱩᱞᱩᱡ ᱪᱮᱫ ᱦᱚᱸ ᱚᱱᱠᱟ ᱩᱞᱞᱮᱠᱷᱚᱱᱤᱭᱚ ᱡᱳᱜᱽᱜᱚ ᱠᱟᱹᱢᱤ ᱫᱚ ᱵᱟᱹᱠᱤᱱ ᱠᱟᱹᱢᱤ᱾ ᱦᱚᱞᱟ ᱢᱟᱦᱱᱫᱮᱨ ᱜᱮ ᱡᱟᱦᱟᱱᱟᱜ ᱱᱚᱣᱟ ᱨᱟᱢᱪᱚᱸᱫᱽᱨᱚ ᱦᱟᱸᱥᱫᱟ ᱛᱟᱹᱠᱤᱱᱟᱜ ᱢᱤᱫᱴᱟᱝ ᱵᱷᱤᱰᱤᱭᱳ ᱤᱭᱟᱹ ᱠᱟᱱᱟ, JMM ᱠᱤᱱ ᱟᱞᱳᱪᱚᱱᱟᱭ ᱠᱟᱱᱟ᱾ ᱠᱤᱪᱷᱩ ᱫᱤᱱ ᱢᱟᱲᱟᱝ ᱨᱮ ᱟᱡ ᱦᱚᱸᱭ ᱪᱟᱞᱟᱣ ᱞᱮᱱᱟ JMM ᱞᱟᱹᱜᱤᱫ ᱴᱤᱠᱤᱴ ᱤᱫᱤ ᱞᱟᱹᱜᱤᱫ ᱛᱮ᱾ ᱵᱤᱫᱷᱤᱵᱮᱫ ᱵᱷᱟᱵᱽᱛᱮ ᱡᱩᱫᱤ ᱢᱤᱫ ᱦᱚᱲ ᱯᱟᱨᱴᱤ ᱵᱟᱭ ᱡᱚᱭᱮᱱ ᱠᱷᱟᱱ ᱚᱠᱟ ᱞᱮᱠᱟ ᱴᱤᱠᱤᱴ ᱠᱚ ᱮᱢᱟᱭᱟ? ᱵᱟᱨ ᱯᱮ ᱫᱷᱟᱣ ᱨᱟᱸᱪᱤ ᱪᱟᱞᱟᱜ ᱠᱟᱱᱟᱭ, ᱦᱮᱢᱚᱱᱛ ᱴᱷᱮᱱᱮ ᱧᱟᱯᱟᱢᱮ ᱪᱟᱞᱟᱣᱟ, ᱱᱩᱭ ᱟᱵᱚ ᱪᱤᱯ ᱢᱤᱱᱤᱥᱴᱟᱨ ᱪᱟᱢᱯᱟᱹᱭ ᱫᱟ ᱴᱷᱮᱱᱮ ᱪᱟᱞᱟᱣᱟ, ᱢᱮᱰᱟᱢ ᱴᱷᱮᱱ ᱦᱚᱸᱭ ᱪᱟᱞᱟᱣᱟ, ᱞᱮᱠᱤᱱ ᱴᱤᱠᱤᱴ ᱵᱟᱠᱚ ᱮᱢᱟᱫ ᱛᱮ ᱩᱱᱤ ᱯᱷᱨᱟᱥᱴᱨᱮᱥᱚᱱ ᱨᱮ ᱱᱚᱣᱟ ᱮ ᱨᱚᱲᱮᱜᱼᱟ᱾ ᱡᱩᱫᱤ ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱡᱩᱫᱤ ᱦᱩᱭᱮᱱᱟ, ᱚᱱᱟ ᱨᱮ ᱢᱩᱠᱷᱭᱚᱢᱚᱱᱛᱨᱤ ᱢᱤᱫᱴᱟᱝ ᱪᱷᱟᱹᱛᱤᱠ, ᱢᱤᱫᱴᱟᱝ ᱱᱚᱵᱤᱱ ᱯᱚᱴᱱᱟᱭᱮᱠ ᱪᱮᱫ ᱞᱮᱠᱟ ᱨᱮ ᱵᱮᱱᱟᱜᱼᱟ? TSC ᱨᱤᱱᱤᱡ ᱪᱮᱭᱟᱨᱢᱮᱱ ᱢᱟᱱᱮ ᱫᱚ ᱯᱤᱭᱳᱨᱞᱤ ᱢᱤᱫᱴᱟᱝ ᱟᱹᱫᱤᱵᱟᱹᱥᱤ ᱦᱚᱲ ᱦᱩᱭᱩᱜ ᱫᱚᱨᱠᱟᱨ᱾ ᱚᱸᱰᱮ ᱜᱮ ᱵᱟᱲᱟᱭᱚᱜ ᱠᱟᱱᱟ ᱡᱮ ᱱᱩᱠᱩ ᱫᱚ ᱟᱹᱫᱤᱵᱟᱹᱥᱤ ᱧᱩᱛᱩᱢ ᱛᱮ ᱠᱷᱟᱹᱞᱤ ᱵᱷᱳᱴ ᱠᱚ ᱤᱫᱤᱭᱟ᱾ ᱡᱚᱦᱟᱨ ᱥᱟᱱᱟᱢ ᱠᱚ, ᱟᱨ ᱛᱮᱦᱮᱧ ᱟᱵᱚ ᱥᱟᱞᱟᱜ ᱢᱮᱱᱟᱜ ᱟᱠᱟᱫᱮᱭᱟ ᱡᱟᱦᱟᱸ ᱫᱚ JMM ᱨᱤᱱ ᱱᱮᱛᱟ ᱥᱩᱱᱤᱞ ᱢᱟᱹᱡᱷᱤ ᱜᱚᱢᱠᱮ ᱛᱤᱠᱤᱱ᱾ ᱟᱨ ᱟᱹᱠᱤᱱᱟᱜ ᱜᱮ ᱢᱤᱫᱴᱟᱝ ᱥᱯᱤᱪ ᱟᱵᱚᱣᱟᱜ ᱪᱮᱱᱮᱞ ᱨᱮ ᱵᱷᱟᱭᱨᱟᱞᱚᱜ ᱠᱟᱱ ᱛᱟᱦᱮᱸᱫ, ᱡᱟᱦᱟᱸ ᱫᱚ ᱥᱩᱫᱟᱹᱢ ᱢᱟᱨᱰᱤ ᱟᱹᱰᱤ ᱠᱚᱴᱷᱳᱨ ᱥᱚᱢᱟᱞᱳᱪᱚᱱᱟᱭ ᱠᱟᱱ ᱛᱟᱦᱮᱸᱫ ᱠᱤᱱ᱾ ᱟᱨ ᱟᱹᱠᱤᱱ ᱥᱟᱞᱟᱜ ᱜᱮᱵᱚ ᱜᱟᱞᱢᱟᱨᱟᱜᱼᱟ ᱟᱨ ᱱᱚᱣᱟ ᱨᱟᱡᱽᱱᱤᱛᱤ ᱠᱟᱛᱷᱟ ᱤᱫᱤ ᱠᱟᱛᱮᱫ᱾ ᱟᱪᱪᱷᱟ ᱜᱚᱢᱠᱮ, ᱢᱟᱱᱮ ᱚᱱᱟ ᱡᱮ ᱵᱷᱤᱰᱤᱭᱳ ᱛᱟᱹᱵᱤᱱ ᱵᱷᱟᱭᱨᱟᱞ ᱮᱱᱟ, ᱦᱮᱸ ᱥᱮ, ᱚᱱᱟᱨᱮ ᱥᱩᱫᱟᱹᱢ ᱢᱟᱨᱰᱤ ᱡᱟᱦᱟᱸ ᱞᱮᱠᱟ ᱵᱤᱱ ᱥᱚᱢᱟᱞᱳᱪᱚᱱᱟ ᱠᱮᱫᱮᱭᱟ, ᱚᱱᱠᱟ ᱥᱚᱢᱟᱞᱳᱪᱚᱱᱟ ᱫᱚᱨᱠᱟᱨ ᱠᱟᱱᱟ? ᱫᱚᱨᱠᱟᱨᱚᱜ ᱠᱟᱱ ᱜᱮᱭᱟ᱾ ᱦᱮᱸ᱾ ᱟᱹᱵᱤᱱ ᱧᱮᱞ ᱵᱤᱱ, ᱟᱵᱚ ᱡᱟᱦᱟᱸ ᱡᱟᱹᱛᱤ ᱨᱮ ᱜᱩᱨᱩ ᱵᱟᱭ ᱛᱟᱦᱮᱱᱟ, ᱟᱭᱳᱼᱵᱟᱵᱟ ᱯᱚᱨᱮ ᱢᱤᱫᱴᱟᱝ ᱜᱩᱨᱩ ᱜᱮ ᱛᱟᱦᱮᱱᱟ, ᱡᱟᱦᱟᱸ ᱫᱤᱥ ᱦᱩᱫᱤᱥ ᱢᱤᱫᱴᱟᱝ ᱡᱟᱹᱛ ᱮ ᱮᱢᱟᱭᱟ᱾ ᱟᱨ ᱟᱵᱚ ᱡᱟᱹᱛ ᱨᱮ ᱡᱟ ᱦᱚᱸ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱠᱤᱱ ᱚᱯᱮᱞᱮᱱᱟ ᱟᱨ ᱟᱵᱚᱣᱟᱜ ᱢᱮᱫ ᱠᱤᱱ ᱵᱩᱥᱟᱹᱲ ᱠᱮᱜᱼᱟ ᱟᱨ ᱚᱞᱪᱤᱠᱤ ᱞᱮᱠᱟᱱᱟᱜ ᱞᱤᱯᱤ ᱠᱤᱱ ᱵᱮᱱᱟᱣ ᱠᱮᱜᱼᱟ᱾ ᱟᱨ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱨᱮ ᱛᱮᱦᱮᱧ ᱱᱚᱣᱟ ᱠᱤᱪᱷᱩ ᱫᱤᱱ ᱢᱟᱲᱟᱝ 4 ᱛᱟᱹᱨᱤᱠᱷ, ᱟᱵᱚᱭᱤᱡ ᱡᱟᱦᱟᱸ ᱪᱤᱯ ᱢᱤᱱᱤᱥᱴᱟᱨ ᱱᱚᱵᱤᱱ ᱯᱚᱴᱱᱟᱭᱮᱠ ᱛᱤᱠᱤᱱ ᱠᱤᱱ ᱦᱮᱡ ᱮᱱᱟ, ᱥᱩᱫᱟᱢ ᱢᱟᱨᱰᱤ ᱦᱚᱸ ᱦᱮᱡ ᱮᱱᱟ, ᱨᱟᱭᱥᱮᱱ ᱢᱩᱨᱢᱩ ᱡᱟᱦᱟᱸᱭ ᱠᱮᱱᱰᱤᱰᱮᱴ ᱢᱮᱱᱟᱜ ᱠᱤᱱ ᱱᱚᱰᱮ, ᱩᱱᱠᱩ ᱠᱚ ᱦᱮᱡ ᱮᱱᱟ ᱟᱨ ᱡᱟᱹᱛᱤ ᱥᱟᱶᱛᱟ ᱠᱟᱛᱷᱟ ᱠᱚ ᱨᱚᱲ ᱠᱮᱜᱼᱟ᱾ ᱱᱚᱰᱮ ᱨᱟᱭᱨᱚᱝᱯᱩᱨ ᱨᱮ? ᱨᱟᱭᱨᱚᱝᱯᱩᱨ ᱨᱮ᱾ ᱚᱱᱟ ᱡᱤᱱᱤᱥ ᱜᱮ ᱟᱵᱚ ᱩᱱᱠᱩ ᱠᱩᱞᱤ ᱫᱚᱨᱠᱟᱨ ᱡᱮ ᱡᱮᱛᱮ ᱵᱮᱲᱮ ᱟᱵᱚᱨᱮᱱ ᱢᱟᱪᱮᱛ ᱟᱨ ᱢᱟᱪᱮᱛᱟᱹᱱᱤ ᱰᱟᱦᱟᱨᱰᱤ ᱰᱟᱸᱰᱵᱩᱥ ᱠᱷᱚᱱ ᱛᱟᱲᱟᱢ ᱠᱟᱛᱮ ᱵᱷᱩᱵᱽᱱᱮᱥᱚᱨ ᱵᱟᱡᱟᱨ ᱠᱚ ᱥᱮᱴᱮᱨᱮᱱᱟ, ᱟᱠᱚᱣᱟᱜ ᱦᱚᱠ ᱟᱹᱭᱫᱟᱹᱨᱤ ᱞᱟᱹᱜᱤᱫ, ᱟᱠᱚᱣᱟᱜ ᱪᱟᱹᱠᱨᱤ ᱞᱟᱹᱜᱤᱫ, ᱩᱱᱠᱩ ᱱᱤᱛᱚᱜ ᱫᱷᱟᱹᱵᱤᱡ ᱛᱮ ᱩᱱᱠᱩᱣᱟᱜ ᱪᱮᱫ ᱞᱟᱹᱜᱤᱫ ᱛᱷᱚᱭᱛᱷᱟᱱ ᱵᱟᱭ ᱠᱚᱨᱟᱣ ᱞᱮᱜᱼᱟ? ᱜᱩᱨᱩ ᱜᱚᱢᱠᱮ ᱢᱤᱫᱴᱟᱝ ᱥᱮᱛᱟᱭ ᱵᱷᱮᱡᱟ ᱠᱮᱫᱟ, ᱥᱮᱛᱟᱭ ᱴᱷᱤᱠᱟᱹ ᱠᱮᱫᱟ ᱡᱮ ᱱᱩᱠᱩ ᱦᱚᱠ ᱞᱟᱹᱜᱤᱫ ᱱᱩᱠᱩ ᱠᱚ ᱪᱟᱞᱟᱜ ᱠᱟᱱᱟ, ᱱᱩᱠᱩᱧ ᱯᱟᱸᱡᱟ ᱠᱚᱣᱟ, ᱟᱨ ᱩᱱᱤ ᱵᱷᱩᱵᱽᱱᱮᱥᱚᱨ ᱵᱟᱡᱟᱨ ᱫᱷᱟᱹᱵᱤᱡ ᱮ ᱯᱟᱸᱡᱟ ᱠᱮᱫ ᱠᱚᱣᱟ᱾ ᱵᱟᱹᱠᱤ ᱨᱟᱡᱽᱡᱚ ᱥᱚᱨᱠᱟᱨ ᱩᱱᱠᱩᱣᱟᱜ ᱪᱮᱫ ᱦᱚᱸ ᱵᱟᱭ ᱪᱮᱠᱟ ᱞᱮᱫᱼᱟ᱾ ᱚᱱᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱢᱮᱱᱠᱷᱟᱱ ᱱᱤᱛᱚᱝ ᱡᱟᱦᱟᱸ ᱞᱮᱠᱟ ᱟᱠᱚ ᱴᱷᱮᱱ, ᱢᱟᱱᱮ, ᱡᱟᱦᱟᱸ ᱞᱮᱠᱟ ᱟᱠᱚᱣᱟᱜ ᱯᱨᱚᱪᱟᱨ ᱤᱭᱟᱹᱨᱮ ᱢᱮᱱᱟᱜ ᱠᱚᱣᱟ, ᱱᱚᱰᱮ ᱪᱮᱫ ᱟᱯᱮ JMM lead ᱞᱮᱠᱟ ᱵᱤᱱ ᱵᱩᱡᱷᱟᱹᱣᱮᱫᱼᱟ? ᱥᱟᱨᱚᱥᱠᱳᱱᱟ ᱨᱮ ᱟᱹᱰᱤ ᱵᱮᱥ ᱯᱚᱡᱤᱥᱚᱱ ᱨᱮ ᱢᱮᱱᱟᱜ ᱵᱚᱱᱟ᱾ ᱵᱟᱝᱨᱤᱯᱚᱥᱤ ᱦᱚᱸ ᱟᱹᱰᱤ ᱵᱮᱥ ᱯᱚᱡᱤᱥᱚᱱ ᱢᱮᱱᱟᱜᱼᱟ, ᱢᱩᱨᱩᱱᱰᱟ ᱦᱚᱸ ᱵᱮᱥ ᱜᱮᱭᱟ᱾ ᱫᱩᱨᱵᱷᱟᱜᱽᱭᱚᱵᱚᱥᱚᱛᱚ ᱨᱟᱭᱨᱚᱝᱯᱩᱨ ᱨᱮ ᱡᱟᱦᱟᱸ ᱟᱵᱚᱭᱤᱡ ᱠᱮᱱᱰᱤᱰᱮᱴ ᱛᱟᱦᱮᱸ ᱠᱟᱱᱟ, ᱩᱱᱠᱤᱱᱟᱜ ᱦᱚᱲᱢᱚ ᱠᱷᱟᱨᱟᱯ ᱤᱫᱤ ᱠᱟᱛᱮ ᱩᱱᱠᱤᱱ ᱵᱟᱹᱠᱤᱱ ᱯᱨᱚᱪᱟᱨ ᱫᱟᱲᱮᱭᱟᱜ ᱠᱟᱱᱟ᱾ ᱮᱱᱦᱚᱸ ᱠᱟᱨᱡᱚᱠᱚᱨᱛᱟ ᱰᱳᱨ ᱴᱩ ᱰᱳᱨ ᱠᱚ ᱪᱟᱞᱟᱜ ᱠᱟᱱᱟ, ᱦᱚᱲ ᱠᱚ ᱵᱩᱡᱷᱟᱹᱣ ᱟᱠᱚ ᱠᱟᱱᱟ᱾ ᱧᱮᱞᱟᱵᱚᱱ ᱱᱤᱭᱟᱹ ᱫᱷᱟᱣ ᱟᱹᱫᱤᱵᱟᱹᱥᱤ, ᱠᱷᱟᱥ ᱠᱟᱨᱠᱮ ᱥᱟᱱᱛᱟᱞ ᱥᱚᱢᱯᱨᱚᱫᱟᱭ ᱦᱚᱲ ᱚᱠᱟ ᱥᱮᱱ ᱠᱚ ᱵᱷᱳᱴᱮᱜᱼᱟ᱾ ᱡᱮ ᱟᱠᱚᱣᱟᱜ ᱡᱟᱹᱛᱤ ᱵᱤᱨᱩᱫᱽ ᱨᱮ ᱡᱟᱦᱟᱸᱭ ᱯᱟᱨᱴᱤ ᱠᱚ ᱛᱟᱦᱮᱱ ᱠᱟᱱᱟ, ᱩᱱᱠᱩ ᱥᱮᱱ ᱠᱚ ᱵᱷᱳᱴᱮᱜᱼᱟ, ᱪᱮ ᱡᱷᱟᱲᱠᱷᱚᱸᱰ ᱢᱩᱠᱛᱤ ᱢᱳᱨᱪᱟ ᱠᱚ ᱵᱟᱪᱷᱟᱣᱟ? ᱡᱮᱦᱮᱛᱩ ᱡᱷᱟᱲᱠᱷᱚᱸᱰ ᱢᱩᱠᱛᱤ ᱢᱳᱨᱪᱟ ᱜᱮ ᱟᱹᱫᱤᱵᱟᱹᱥᱤᱭᱟᱜ ᱠᱟᱛᱷᱟ ᱫᱚ ᱵᱟᱨᱚᱢᱵᱟᱨ ᱨᱟᱠᱟᱵᱮᱜᱼᱟ᱾ ᱟᱵᱚ ᱵᱚᱱ ᱧᱮᱞ ᱫᱟᱲᱮᱭᱟᱜᱼᱟ, ᱨᱮᱜᱩᱞᱮᱥᱚᱱ 2 1956 ᱨᱮᱭᱟᱜ ᱱᱤᱭᱚᱢ ᱵᱚᱫᱚᱞ ᱠᱟᱛᱮ ᱟᱹᱫᱤᱵᱟᱹᱥᱤᱭᱟᱜ ᱦᱟᱥᱟ ᱡᱮᱱᱟᱨᱮᱞ ᱦᱚᱲ ᱠᱚ ᱤᱫᱤ ᱫᱟᱲᱮᱭᱟᱜᱼᱟ, ᱱᱚᱣᱟ ᱱᱤᱭᱚᱢ ᱠᱚ ᱟᱹᱜᱩ ᱞᱮᱜᱼᱟ᱾ ᱡᱷᱟᱲᱠᱷᱚᱸᱰ ᱢᱩᱠᱛᱤ ᱢᱳᱨᱪᱟ ᱜᱮ ᱚᱧᱡᱚᱞᱤ ᱥᱚᱨᱮᱱ ᱛᱤᱠᱤᱱᱟᱜ ᱱᱮᱛᱨᱤᱛᱛᱚ ᱨᱮ ᱡᱟᱭᱜᱟ ᱡᱟᱭᱜᱟ ᱨᱮ ᱯᱨᱚᱫᱚᱨᱥᱚᱱ ᱦᱩᱭᱮᱱᱟ, ᱵᱚᱱᱫ ᱵᱟᱸᱫ ᱦᱩᱭᱮᱱᱟ, ᱡᱟᱦᱟᱸ ᱯᱷᱚᱞ ᱨᱮ ᱨᱟᱡᱽᱡᱚ ᱥᱚᱨᱠᱟᱨ ᱚᱱᱟᱭ ᱵᱟᱹᱛᱤᱞ ᱨᱩᱣᱟᱹᱲ ᱟᱠᱟᱫᱼᱟ᱾ ᱵᱟᱹᱠᱤ ᱧᱮᱞᱚᱜ ᱠᱟᱱᱟ, ᱫᱚᱲᱦᱟ ᱡᱩᱫᱤ ᱚᱱᱠᱟᱱ ᱥᱚᱨᱠᱟᱨ ᱠᱚ ᱦᱤᱡᱩᱜᱼᱟ, ᱮᱱᱠᱷᱟᱱ ᱱᱤᱦᱟᱹᱛᱤ ᱵᱷᱟᱵᱽ ᱨᱮ ᱡᱩᱫᱤ ᱟᱵᱚᱣᱟᱜ ᱨᱤᱯᱨᱮᱡᱮᱱᱴᱮᱥᱚᱱ ᱵᱟᱭ ᱛᱟᱦᱮᱱᱟ ᱞᱳᱠᱥᱚᱵᱷᱟ ᱨᱮ, ᱵᱤᱫᱷᱟᱱ ᱥᱚᱵᱷᱟ ᱨᱮ, ᱱᱤᱥᱪᱤᱛ ᱢᱟᱛᱨᱟ ᱨᱮ ᱟᱵᱚᱣᱟᱜ ᱦᱟᱥᱟ ᱪᱮᱛᱟᱱ ᱨᱮ ᱱᱩᱠᱩ ᱠᱚ᱾ ᱟᱪᱪᱷᱟ, ᱥᱩᱫᱟᱹᱢ ᱢᱟᱨᱰᱤ ᱟᱨ ᱫᱮᱵᱟᱥᱤᱥ ᱢᱟᱨᱰᱤ ᱞᱮᱠᱟᱱ ᱠᱚ ᱟᱹᱰᱤᱜᱟᱱ ᱢᱟᱨᱟᱝ ᱢᱟᱨᱟᱝ ᱱᱮᱛᱟ ᱱᱚᱣᱟ JMM ᱠᱷᱚᱱ ᱚᱰᱚᱠ ᱠᱟᱛᱮᱫ ᱠᱚ ᱥᱮᱱ ᱟᱠᱟᱱᱟ ᱟᱨ ᱛᱮᱦᱮᱧ JMM ᱥᱟᱢᱟᱝ ᱨᱮᱜᱮ ᱢᱮᱱᱟᱜ ᱠᱚᱣᱟ᱾ ᱱᱚᱰᱮ ᱱᱚᱝᱠᱟᱜ ᱠᱟᱱᱟ, ᱠᱤᱪᱷᱤ ᱦᱚᱲ ᱫᱚᱠᱚ ᱦᱤᱡᱩᱜ ᱠᱟᱱᱟ JMM ᱨᱮ᱾ ᱦᱚᱞᱟ ᱢᱟᱦᱱᱫᱮᱨ ᱜᱮ ᱡᱟᱦᱟᱸ ᱱᱟᱦᱟᱜ ᱱᱚᱣᱟ ᱨᱟᱢᱪᱚᱸᱫᱽᱨᱚ ᱦᱟᱸᱥᱫᱟ ᱛᱤᱠᱤᱱᱟᱜ ᱢᱤᱫᱴᱟᱝ ᱵᱷᱤᱰᱤᱭᱳ ᱤᱭᱟᱹ ᱠᱟᱱᱟ, JMM ᱠᱤᱱ ᱟᱞᱳᱪᱚᱱᱟᱭ ᱠᱟᱱᱟ᱾ ᱠᱤᱪᱷᱤ ᱫᱤᱱ ᱢᱟᱲᱟᱝ ᱨᱮ ᱟᱡ ᱦᱚᱸᱭ ᱪᱟᱞᱟᱣ ᱞᱮᱱᱟ JMM ᱞᱟᱹᱜᱤᱫ ᱴᱤᱠᱤᱴ ᱤᱫᱤ ᱞᱟᱹᱜᱤᱫ ᱛᱮ᱾ ᱵᱤᱫᱷᱤᱵᱚᱛ ᱵᱷᱟᱵᱽᱛᱮ ᱡᱩᱫᱤ ᱢᱤᱫ ᱦᱚᱲ ᱯᱟᱨᱴᱤ ᱵᱟᱭ ᱡᱚᱭᱮᱱ ᱠᱷᱟᱱ, ᱚᱠᱟ ᱞᱮᱠᱟ ᱴᱤᱠᱤᱴ ᱠᱚ ᱮᱢᱟᱭᱟ? ᱵᱟᱨ ᱯᱮ ᱫᱷᱟᱣ ᱨᱟᱸᱪᱤ ᱪᱟᱞᱟᱜ ᱠᱟᱱᱟᱭ, ᱦᱮᱢᱚᱱᱛ ᱴᱷᱮᱱᱮ ᱧᱟᱯᱟᱢᱮ ᱪᱟᱞᱟᱣᱟ, ᱱᱩᱭ ᱟᱵᱚ ᱪᱤᱯ ᱢᱤᱱᱤᱥᱴᱟᱨ ᱪᱟᱢᱯᱟᱹᱭ ᱫᱟ ᱴᱷᱮᱱᱮ ᱪᱟᱞᱟᱣᱟ, ᱢᱮᱰᱟᱢ ᱴᱷᱮᱱ ᱦᱚᱸᱭ ᱪᱟᱞᱟᱣᱟ, ᱞᱮᱠᱤᱱ ᱴᱤᱠᱤᱴ ᱵᱟᱠᱚ ᱮᱢᱟᱫ ᱛᱮ ᱩᱱᱤ ᱯᱷᱨᱟᱥᱴᱨᱮᱥᱚᱱ ᱨᱮ ᱱᱚᱣᱟ ᱮ ᱨᱚᱲᱮᱜᱼᱟ᱾ ᱟᱪᱪᱷᱟ, ᱟᱹᱠᱤᱱ ᱟᱡ ᱮ ᱢᱮᱱᱮᱫᱼᱟ ᱫᱚ ᱟᱡᱟᱜ ᱵᱷᱤᱰᱤᱭᱳ ᱨᱮ ᱡᱟᱦᱟᱸ ᱫᱚ JMM ᱱᱚᱰᱮ ᱡᱷᱟᱲᱠᱷᱚᱸᱰ ᱠᱷᱚᱱ ᱦᱮᱡ ᱠᱟᱛᱮᱫ ᱵᱮᱵᱚᱥᱟᱭ ᱠᱚ ᱪᱟᱹᱞᱩ ᱟᱠᱟᱫᱼᱟ᱾ ᱧᱮᱞ ᱵᱤᱱ, ᱫᱷᱚᱨᱢᱮᱱᱫᱨᱚ ᱯᱨᱚᱫᱷᱟᱱᱮ ᱪᱟᱞᱟᱜ ᱠᱟᱱᱟ ᱪᱮ ᱵᱟᱝᱟ ᱵᱤᱦᱟᱨ ᱠᱷᱚᱱ ᱫᱟᱲᱮ ᱠᱟᱛᱮ ᱨᱟᱡᱽᱡᱚ ᱥᱚᱵᱷᱟ? ᱚᱠᱚᱭ ᱚᱠᱟᱨᱮ ᱛᱤᱸᱜᱩᱱᱟ, ᱵᱷᱟᱨᱚᱛ ᱵᱚᱨᱥᱚ ᱫᱚ ᱡᱚᱛᱚ ᱦᱚᱲᱟᱜ ᱠᱟᱱᱟ᱾ ᱟᱵᱚ ᱫᱚ ᱤᱱᱰᱤᱭᱟ ᱯᱟᱠᱤᱥᱛᱟᱱ ᱫᱚ ᱵᱟᱝ ᱠᱟᱱᱟ᱾ ᱵᱷᱟᱨᱚᱛ ᱵᱚᱨᱥᱚ ᱨᱮ ᱡᱚᱛᱚ ᱦᱚᱲᱟᱜ ᱚᱫᱷᱤᱠᱟᱨ ᱢᱮᱱᱟᱜᱼᱟ, ᱟᱡ ᱡᱟᱦᱟᱸ ᱠᱷᱚᱱ ᱜᱮ ᱛᱤᱸᱜᱩ ᱫᱟᱲᱮᱭᱟᱜᱼᱟ᱾ ᱡᱟᱦᱟᱸ ᱨᱮ ᱚᱱᱟ ᱢᱟ ᱛᱤᱸᱜᱩ ᱫᱟᱲᱮᱭᱟᱜ ᱜᱮᱭᱟ, ᱢᱮᱱᱠᱷᱟᱱ ᱵᱮᱵᱚᱥᱟᱭ ᱪᱟᱹᱞᱩ ᱟᱠᱟᱫᱼᱟ, ᱚᱱᱟ ᱠᱟᱛᱷᱟᱭ ᱞᱟᱹᱭ᱾ ᱵᱮᱵᱚᱥᱟᱭ ᱠᱚᱫᱚ ᱚᱠᱚᱭ ᱦᱚᱸ ᱵᱟᱠᱚ ᱪᱟᱹᱞᱩ, ᱚᱠᱚᱭ ᱵᱮᱵᱚᱥᱟᱭ ᱪᱟᱹᱞᱩ ᱟᱠᱟᱫᱼᱟ? ᱯᱟᱨᱴᱤ ᱠᱷᱚᱱ ᱠᱚ ᱵᱷᱮᱡᱟ ᱟᱠᱟᱫ ᱠᱚᱣᱟ ᱡᱮ ᱫᱩ ᱚᱸᱰᱮ ᱟᱯᱮ ᱯᱨᱚᱵᱷᱟᱨᱤ, ᱡᱟᱦᱟᱸᱭ ᱜᱮ ᱯᱨᱚᱵᱷᱟᱨᱤ ᱦᱩᱭ ᱫᱟᱲᱮᱭᱟᱜᱼᱟ᱾ ᱛᱮᱦᱮᱧ ᱩᱰᱤᱥᱟ ᱯᱨᱚᱫᱮᱥ ᱨᱤᱱᱤᱡ ᱯᱨᱚᱵᱷᱟᱨᱤ ᱦᱩᱭᱩᱜ ᱠᱟᱱᱟᱭ ᱰᱚᱠᱴᱚᱨ ᱚᱡᱚᱭ ᱠᱩᱢᱟᱨ, ᱠᱚᱝᱜᱨᱮᱥ ᱨᱤᱱᱤᱡ, ᱩᱱᱤ ᱦᱚᱸᱛᱚ ᱮᱴᱟᱜ ᱥᱴᱮᱴ ᱨᱤᱱᱤᱡ ᱠᱟᱱᱟᱭ᱾ ᱚᱱᱠᱟᱜᱮ ᱱᱚᱰᱮ ᱡᱟᱭᱜᱟ ᱮᱴᱟᱜ ᱯᱟᱨᱴᱤ ᱨᱮᱱ ᱦᱚᱲ ᱦᱚᱸᱠᱚ ᱦᱤᱡᱩᱜ ᱜᱮᱭᱟ ᱟᱨ ᱮᱴᱟᱜ ᱥᱴᱮᱴ ᱨᱮᱱ ᱦᱚᱲ ᱦᱚᱸᱠᱚ ᱦᱤᱡᱩᱜ ᱠᱟᱱ ᱜᱮᱭᱟ᱾ ᱟᱵᱚ ᱵᱚᱱ ᱧᱮᱞᱮᱫ ᱠᱚᱣᱟ ᱡᱟᱦᱟᱸᱭ ᱱᱮᱥᱱᱟᱞ ᱯᱟᱨᱴᱤ ᱠᱟᱱᱟ ᱠᱚ, ᱡᱟᱦᱟᱸᱭᱟᱜ ᱯᱟᱨᱴᱤ ᱟᱵᱚᱣᱟᱜ ᱵᱤᱵᱷᱤᱱ ᱥᱴᱮᱴ ᱨᱮ ᱪᱟᱹᱞᱩᱜ ᱠᱟᱱᱟ᱾ ᱟᱵᱚ ᱡᱟᱦᱟᱸ ᱵᱤᱡᱮᱰᱤ, ᱩᱱᱠᱩ ᱞᱟᱹᱜᱤᱫ ᱫᱚ ᱱᱮᱥᱱᱟᱞ ᱠᱷᱚᱱ ᱫᱚ ᱯᱟᱨᱴᱤ ᱵᱟᱠᱚ ᱦᱤᱡᱩᱜᱼᱟ, ᱮᱴᱟᱜ ᱥᱴᱮᱴ ᱠᱷᱚᱱ ᱵᱟᱠᱚ ᱦᱤᱡᱩᱜᱼᱟ, ᱡᱮᱦᱮᱛᱩ ᱟᱡ ᱫᱚ ᱩᱰᱤᱥᱟ ᱵᱷᱤᱛᱨᱤ ᱨᱮ ᱥᱤᱢᱤᱛ ᱢᱮᱱᱟᱭᱟ᱾ ᱟᱨ ᱡᱷᱟᱲᱠᱷᱚᱸᱰ ᱢᱩᱠᱛᱤ ᱢᱳᱨᱪᱟ ᱫᱚ ᱵᱤᱦᱟᱨ, ᱵᱮᱝᱜᱚᱞ, ᱩᱰᱤᱥᱟ, ᱱᱚᱣᱟ ᱪᱷᱚᱛᱤᱥᱜᱚᱲ, ᱯᱩᱱᱭᱟᱹ ᱢᱚᱬᱮ ᱜᱚᱴᱟᱝ ᱥᱴᱮᱴ ᱨᱮ ᱢᱮᱱᱟᱭᱟ᱾ ᱚᱱᱟ ᱞᱟᱹᱜᱤᱫ ᱛᱮ ᱱᱮᱪᱟᱨᱟᱞ ᱦᱩᱭᱩᱜ ᱠᱟᱱᱟ ᱡᱮ ᱡᱷᱟᱲᱠᱷᱚᱸᱰ ᱥᱴᱮᱴ ᱠᱷᱚᱱ ᱠᱚ ᱦᱤᱡᱩᱜᱼᱟ, ᱵᱤᱦᱟᱨ ᱠᱷᱚᱱ ᱠᱚ ᱦᱤᱡᱩᱜᱼᱟ, ᱵᱮᱝᱜᱚᱞ ᱠᱷᱚᱱ ᱦᱚᱸᱠᱚ ᱦᱤᱡᱩᱜ ᱜᱮᱭᱟ᱾ ᱟᱨ ᱚᱱᱟ ᱫᱚ ᱵᱮᱵᱽᱥᱟᱭ ᱫᱚ ᱵᱟᱝ ᱠᱟᱱᱟ, ᱚᱱᱟ ᱫᱚ ᱦᱚᱲ ᱮᱵᱷᱮᱱ ᱞᱟᱹᱜᱤᱫ ᱛᱮ ᱦᱚᱲ ᱟᱹᱜᱩ ᱦᱩᱭᱩᱜ ᱜᱮᱭᱟ᱾ ᱟᱹᱵᱤᱱ ᱡᱩᱫᱤ ᱟᱹᱵᱤᱱᱤᱡ ᱜᱤᱫᱽᱨᱟᱹ ᱵᱮᱥᱛᱮ ᱵᱟᱭ ᱚᱞᱚᱜ ᱯᱟᱲᱦᱟᱜᱼᱟ, ᱮᱱᱠᱷᱟᱱ ᱱᱤᱥᱪᱤᱛ ᱢᱟᱛᱨᱟ ᱵᱤᱱ ᱴᱤᱭᱩᱥᱚᱱ ᱦᱚᱪᱚᱭᱮᱭᱟ ᱪᱮ ᱵᱟᱝ? ᱵᱟᱡᱟᱨ ᱦᱚᱸᱵᱤᱱ ᱵᱷᱮᱡᱟᱭ ᱜᱮᱭᱟ, ᱵᱟᱠᱷᱟᱱ ᱮᱴᱟᱜ ᱟᱹᱛᱩ ᱦᱚᱸᱵᱤᱱ ᱵᱷᱮᱡᱟᱭ ᱜᱮᱭᱟ ᱯᱟᱲᱦᱟᱜ ᱞᱟᱹᱜᱤᱫ ᱛᱮ᱾ ᱮᱱᱠᱷᱟᱱ ᱫᱚ ᱥᱟᱨᱚᱥᱠᱳᱬᱟ ᱟᱨ ᱵᱟᱝᱨᱤᱯᱚᱥᱤ ᱨᱮᱫᱚ ᱯᱩᱨᱟᱹ ᱫᱟᱲᱮ ᱯᱚᱡᱤᱥᱚᱱ ᱢᱮᱱᱟᱜᱼᱟ? ᱫᱟᱲᱮ ᱯᱚᱡᱤᱥᱚᱱ ᱨᱮ ᱢᱮᱱᱟᱜᱼᱟ, ᱡᱮᱦᱮᱛᱩ ᱵᱤᱡᱮᱰᱤ ᱦᱚᱸ ᱵᱟᱠᱚ ᱠᱩᱥᱤᱭᱟᱠᱚ ᱠᱟᱱᱟ, ᱵᱤᱡᱮᱯᱤ ᱦᱚᱸ ᱵᱟᱠᱚ ᱠᱩᱥᱤᱭᱟᱠᱚ ᱠᱟᱱᱟ᱾ ᱟᱨ ᱡᱟᱦᱟᱸ ᱯᱷᱚᱲ ᱨᱮ ᱡᱷᱟᱲᱠᱷᱚᱸᱰ ᱢᱩᱠᱛᱤ ᱢᱳᱨᱪᱟ ᱵᱟᱨᱚᱢᱵᱟᱨ ᱟᱹᱫᱤᱵᱟᱹᱥᱤ ᱠᱚᱣᱟᱜ ᱦᱚᱠ ᱟᱹᱭᱫᱟᱹᱨᱤ ᱨᱮᱭᱟᱜ ᱠᱟᱛᱷᱟᱭ ᱨᱚᱲᱮᱫᱼᱟ, ᱛᱮᱦᱮᱧ ᱡᱟᱦᱟᱸ ᱥᱤᱢᱲᱤᱯᱟᱲ ᱨᱮᱧᱡᱽ ᱠᱷᱚᱱ 5 ᱠᱤᱞᱳᱢᱤᱴᱟᱨ ᱨᱮᱰᱤᱭᱟᱥ ᱨᱮ ᱡᱟᱦᱟᱸ ᱜᱮ ᱟᱹᱛᱩ ᱢᱮᱱᱟᱜᱼᱟ, ᱩᱱᱠᱩ ᱠᱚ ᱚᱪᱚ ᱦᱚᱪᱚᱭᱮᱫ ᱠᱚᱣᱟ᱾ ᱱᱚᱣᱟ ᱠᱟᱛᱷᱟ ᱦᱚᱸ ᱡᱷᱟᱲᱠᱷᱚᱸᱰ ᱢᱩᱠᱛᱤ ᱢᱳᱨᱪᱟ ᱜᱮ ᱫᱟᱹᱵᱤ ᱟᱹᱜᱩᱭᱮᱫᱼᱟ᱾ ᱫᱩᱠ ᱨᱮᱭᱟᱜ ᱠᱟᱛᱷᱟ ᱡᱮ ᱥᱩᱫᱟᱢ ᱢᱟᱨᱰᱤ ᱞᱮᱠᱟᱱ ᱦᱚᱲ, ᱟᱡ ᱨᱮᱵᱷᱮᱱᱤᱭᱩ ᱢᱤᱱᱤᱥᱴᱟᱨ ᱛᱟᱦᱮᱸ ᱛᱩᱞᱩᱡ, ᱟᱡ ᱮᱡᱩᱠᱮᱥᱚᱱ ᱢᱤᱱᱤᱥᱴᱟᱨ ᱛᱟᱦᱮᱸ ᱛᱩᱞᱩᱡ ᱪᱮᱫ ᱦᱚᱸ ᱚᱱᱠᱟ ᱩᱞᱞᱮᱠᱷᱚᱱᱤᱭᱚ ᱡᱳᱜᱽ ᱠᱟᱹᱢᱤ ᱫᱚ ᱵᱟᱹᱠᱤᱱ ᱠᱟᱹᱢᱤ ᱟᱠᱟᱫᱼᱟ᱾ ᱪᱟᱦᱮ ᱚᱞᱪᱤᱠᱤ ᱠᱟᱛᱷᱟ ᱢᱮᱱ ᱵᱤᱱ, ᱪᱟᱦᱮ ᱢᱩᱱᱰᱟᱨᱤ ᱵᱷᱟᱥᱟ ᱠᱟᱛᱷᱟ ᱢᱮᱱ ᱵᱤᱱ, ᱪᱮ ᱠᱩᱲᱩᱠ ᱵᱷᱟᱥᱟ ᱢᱮᱱ ᱵᱤᱱ, ᱪᱮ ᱱᱩᱠᱩ ᱠᱩᱨᱢᱟᱞᱤ ᱵᱷᱟᱥᱟ ᱢᱮᱱ ᱵᱤᱱ᱾ ᱫᱩᱠ ᱵᱩᱡᱷᱟᱹᱜ ᱠᱟᱱᱟ, ᱚᱱᱟ ᱥᱚᱨᱛᱮ ᱦᱚᱸ ᱱᱩᱠᱩ ᱦᱚ ᱥᱚᱢᱯᱨᱚᱫᱟᱭ ᱨᱮᱱ ᱦᱚᱲ ᱟᱨ ᱱᱩᱠᱩ ᱢᱩᱱᱰᱟᱹ ᱥᱚᱢᱯᱨᱚᱫᱟᱭ ᱨᱮᱱ ᱦᱚᱲ ᱤᱧ ᱨᱤᱠᱩᱭᱮᱥᱴ ᱮᱫ ᱠᱚᱣᱟ ᱡᱮ ᱱᱤᱭᱟᱹ ᱫᱷᱟᱣ ᱡᱩᱫᱤ ᱵᱟᱵᱚᱱ ᱮᱵᱷᱮᱱᱚᱜᱼᱟ, ᱮᱱᱠᱷᱟᱱ ᱟᱹᱰᱤ ᱵᱚᱱ ᱯᱟᱹᱪᱷᱞᱟᱹ ᱤᱫᱤᱜᱼᱟ ᱱᱟᱦᱟᱜ᱾ ᱚᱱᱟ ᱞᱟᱹᱜᱤᱫ ᱛᱮ ᱥᱟᱱᱟᱢ ᱟᱹᱫᱤᱵᱟᱹᱥᱤ ᱠᱷᱚᱱ ᱴᱷᱮᱱ ᱱᱮᱦᱚᱨ ᱛᱟᱦᱮᱱ ᱠᱟᱱᱟ, ᱟᱵᱚ ᱫᱚ ᱥᱟᱱᱛᱟᱲ, ᱞᱟᱲᱠᱟ, ᱢᱟᱦᱞᱮ, ᱢᱩᱸᱰᱟᱹ ᱵᱟᱝ ᱠᱟᱛᱮ ᱟᱵᱚ ᱟᱹᱫᱤᱵᱟᱹᱥᱤ ᱢᱮᱱᱛᱮ ᱵᱚᱱ ᱢᱮᱱᱚᱜᱼᱟ᱾ ᱟᱨ ᱱᱩᱠᱩ ᱡᱟᱦᱟᱸ ᱟᱹᱫᱤᱵᱟᱹᱥᱤᱭᱟᱜ ᱟᱜᱮᱱᱥᱴ ᱨᱮᱠᱚ ᱨᱚᱲᱮᱫᱼᱟ, ᱱᱩᱠᱩ ᱪᱮᱛᱟᱱ ᱨᱮ ᱟᱵᱚ ᱱᱤᱦᱟᱹᱛᱤ ᱱᱤᱭᱟᱹ ᱫᱷᱟᱣ ᱤᱞᱮᱠᱥᱚᱱ ᱨᱮᱵᱚᱱ ᱮᱠᱥᱚᱱ ᱵᱚᱱ ᱤᱫᱤᱭᱟ, ᱡᱮᱢᱚᱱ ᱱᱩᱠᱩ ᱱᱚᱝᱠᱟᱱ ᱦᱚᱲ ᱡᱟᱦᱟᱸᱭ ᱵᱟᱠᱚ ᱠᱟᱹᱢᱤ ᱟᱠᱟᱫ ᱵᱚᱱᱟ, ᱱᱩᱠᱩ ᱵᱟᱨᱚᱢᱵᱟᱨ ᱫᱟᱲᱮ ᱠᱟᱛᱮ ᱦᱚᱸ 25 ᱵᱚᱨᱥᱚ ᱦᱩᱭᱱᱟ, ᱱᱤᱛᱚᱜ ᱚᱞᱪᱤᱠᱤ ᱠᱟᱛᱷᱟ ᱠᱚ ᱨᱚᱲᱮᱫᱼᱟ᱾ ᱚᱞᱪᱤᱠᱤ ᱠᱟᱛᱷᱟ ᱠᱚ ᱡᱩᱫᱤ ᱠᱚ ᱨᱚᱲᱮᱫᱼᱟ, ᱱᱩᱠᱩ ᱮᱢᱮᱞᱤ ᱴᱤᱪᱟᱨ ᱫᱚ ᱪᱮᱫᱟᱜ ᱚᱞᱪᱤᱠᱤ ᱫᱚ ᱵᱟᱠᱚ ᱯᱟᱲᱦᱟᱣ ᱦᱚᱪᱚᱭᱮᱫ ᱠᱚᱣᱟ? ᱱᱩᱠᱩ ᱢᱟ ᱩᱰᱤᱭᱟ ᱞᱮᱝᱜᱩᱭᱮᱡᱽ ᱛᱮᱜᱮ ᱠᱚ ᱯᱟᱲᱦᱟᱣ ᱦᱚᱪᱚᱭᱮᱫ ᱠᱚᱣᱟ᱾ ᱦᱮᱸ, ᱚᱱᱟ ᱞᱟᱹᱜᱤᱫ ᱛᱮ ᱡᱩᱫᱤ ᱟᱵᱚ ᱵᱚᱱ ᱢᱮᱱᱮᱫᱼᱟ ᱡᱮ ᱴᱨᱟᱭᱵᱟᱞ ᱤᱭᱩᱱᱤᱵᱷᱟᱨᱥᱤᱴᱤᱭᱟᱜ ᱠᱟᱛᱷᱟ, ᱟᱵᱚᱣᱟᱜ ᱡᱟᱦᱟᱸ ᱚᱞᱪᱤᱠᱤ ᱨᱮᱭᱟᱜ ᱥᱮᱱᱴᱟᱨ ᱠᱟᱱᱟ, ᱟᱵᱚ ᱢᱚᱭᱩᱨᱵᱷᱚᱸᱡᱽ ᱨᱮ ᱵᱟᱝ ᱠᱚᱨᱟᱣ ᱠᱟᱛᱮ ᱚᱱᱟ ᱠᱮᱣᱚᱱᱡᱷᱚᱨ ᱪᱮᱫ ᱞᱮᱠᱟ ᱨᱮᱠᱚ ᱤᱫᱤ ᱠᱮᱫᱼᱟ? ᱤᱫᱤ ᱠᱟᱜᱼᱟ ᱠᱚ᱾ ᱚᱱᱠᱟᱜᱮ ᱟᱵᱚ ᱵᱚᱱ ᱧᱟᱢ ᱠᱟᱱᱟ ᱡᱮ ᱟᱵᱚᱣᱟᱜ ᱡᱟᱦᱟᱸ ᱛᱩᱢᱫᱟᱜ ᱴᱟᱢᱟᱠ ᱠᱚ ᱮᱢ ᱜᱚᱫ ᱠᱮᱜᱼᱟ ᱮᱥᱰᱤᱥᱤ ᱪᱮᱭᱟᱨᱢᱮᱱ ᱠᱟᱛᱮ, ᱡᱮ ᱡᱟᱦᱮᱨ ᱠᱟᱹᱴᱤᱡ ᱠᱚ ᱵᱟᱣᱩᱱᱰᱟᱨᱤ ᱧᱚᱜ ᱠᱮᱜᱼᱟ, ᱚᱱᱟ ᱛᱮᱫᱚ ᱟᱹᱫᱤᱵᱟᱹᱥᱤᱭᱟᱜ ᱵᱤᱠᱟᱥ ᱫᱚ ᱵᱟᱭ ᱦᱩᱭᱩᱜᱼᱟ᱾ ᱟᱵᱚ ᱟᱹᱫᱤᱵᱟᱹᱥᱤᱭᱟᱜ ᱯᱚᱨᱚᱢᱯᱚᱨᱟ ᱡᱟᱦᱟᱸ ᱛᱟᱦᱮᱱ ᱠᱟᱱᱟ, ᱚᱱᱟ ᱠᱚ ᱨᱟᱹᱯᱩᱫᱮᱜᱼᱟ᱾ ᱟᱹᱫᱤᱵᱟᱹᱥᱤ ᱠᱚ ᱧᱟᱢ ᱠᱟᱱᱟ ᱥᱤᱠᱠᱷᱟ ᱨᱮᱭᱟᱜ ᱚᱵᱚᱥᱚᱨ, ᱯᱟᱲᱦᱟᱣ ᱨᱮᱭᱟᱜ ᱚᱵᱚᱥᱚᱨ, ᱥᱟᱥᱛᱷᱚ ᱨᱮᱭᱟᱜ ᱚᱵᱚᱥᱚᱨ᱾ ᱡᱟᱦᱟᱸ ᱞᱮᱠᱟ ᱱᱚᱰᱮ SDC ᱠᱟᱛᱷᱟ ᱵᱤᱱ ᱞᱟᱹᱭ ᱠᱮᱜᱼᱟ, ᱢᱟᱱᱮ SDC ᱨᱮᱱᱟᱜ ᱯᱩᱭᱥᱟᱹ ᱢᱟ ᱮᱴᱟᱜ ᱨᱮᱠᱚ ᱠᱷᱚᱨᱪᱟᱭᱮᱫ ᱧᱮᱞᱚᱜ ᱠᱟᱱᱟ᱾ SDC ᱨᱮᱭᱟᱜ ᱯᱩᱭᱥᱟᱹ ᱱᱤᱛᱚᱜ ᱟᱹᱵᱤᱱ ᱡᱩᱫᱤ ᱵᱤᱱ ᱢᱮᱱᱟ, ᱟᱹᱵᱤᱱ ᱡᱮ ITDA ᱦᱚᱸ ᱵᱤᱱ ᱠᱩᱞᱤ ᱫᱟᱲᱮᱭᱟᱠᱚᱣᱟ ᱡᱮ ᱟᱯᱮ ᱢᱤᱫᱴᱟᱜ ᱴᱟᱢᱟᱠ, ᱵᱟᱨᱭᱟ ᱛᱩᱢᱫᱟᱜ ᱟᱨ ᱢᱤᱫᱴᱟᱜ ᱪᱚᱲᱪᱚᱲᱤ ᱛᱤᱱᱟᱹᱜ ᱯᱮ ᱵᱤᱞ ᱟᱠᱟᱫᱼᱟ? 80,000 ᱠᱟᱛᱮ ᱠᱚ ᱵᱤᱞ ᱟᱠᱟᱫᱼᱟ᱾ ᱟᱨ ᱣᱤᱫᱟᱣᱩᱴ ᱴᱮᱱᱰᱟᱨ ᱛᱮ ᱪᱮᱫ ᱞᱮᱠᱟ ᱨᱮᱠᱚ ᱥᱟᱢᱟᱱ ᱠᱚ ᱥᱟᱯᱞᱟᱭ ᱠᱮᱜᱼᱟ? ᱡᱟᱦᱟᱱᱟᱜ ᱡᱤᱱᱤᱥ ᱜᱮ ᱥᱚᱨᱠᱟᱨ ᱡᱤᱱᱤᱥ ᱫᱚ ᱴᱮᱱᱰᱟᱨ ᱦᱩᱭᱩᱜ ᱨᱮᱭᱟᱜ ᱠᱟᱛᱷᱟ, ᱡᱤᱢᱢᱮᱫᱟᱨᱤ ᱛᱟᱦᱮᱱᱟ ᱢᱤᱫᱴᱮᱱ ᱡᱟᱦᱟᱸᱭ ᱴᱮᱱᱰᱟᱨ ᱮ ᱯᱚᱠᱟᱣ ᱠᱟᱜᱼᱟ, ᱱᱚᱣᱟ ᱨᱮᱭᱟᱜ ᱡᱚᱵᱟᱵᱫᱮᱦᱤ ᱛᱟᱦᱮᱱᱟ᱾ ᱵᱟᱹᱠᱤ ᱱᱩᱭᱟᱜ ᱢᱟ ᱪᱮᱫ ᱦᱚᱸ ᱡᱚᱵᱟᱵᱫᱮᱦᱤ ᱵᱟᱹᱱᱩᱜᱼᱟ᱾ ᱟᱨ ᱡᱩᱫᱤ SDC formation ᱦᱩᱭᱱᱟ, ᱟᱹᱵᱤᱱ ᱵᱤᱱ ᱧᱮᱞ ᱫᱟᱲᱮᱭᱟᱜᱼᱟ SDC ᱨᱮ ᱡᱟᱦᱟᱸ ᱞᱤᱥᱴ ᱢᱮᱱᱟᱜᱼᱟ, ᱚᱱᱟ ᱞᱤᱥᱴ ᱨᱮ ᱵᱟᱨᱭᱟ ᱪᱷᱟᱹᱛᱤᱠ ᱦᱚᱸᱠᱚ ᱫᱚᱦᱚ ᱞᱮᱫ ᱠᱤᱱᱟ᱾ SDC ᱨᱮ ᱵᱟᱨᱭᱟ ᱪᱷᱟᱹᱛᱤᱠ ᱪᱮᱫ ᱞᱮᱠᱟ ᱨᱮ ᱵᱷᱮᱫᱚ ᱠᱮᱫ ᱠᱤᱱᱟ? ᱢᱤᱫᱴᱟᱝ ᱢᱟᱦᱛᱚ ᱠᱚ ᱫᱚᱦᱚ ᱞᱮᱫᱟ, ᱢᱟᱱᱮ ᱢᱚᱱᱰᱚᱞ ᱠᱚ ᱫᱚᱦᱚ ᱞᱮᱫᱟ᱾ ᱚᱸᱰᱮ ᱢᱟ SDC ᱢᱟ ᱯᱤᱭᱳᱨᱞᱤ ᱟᱹᱫᱤᱵᱟᱹᱥᱤ ᱛᱟᱦᱮᱸ ᱫᱚᱨᱠᱟᱨ, ᱮᱱᱠᱷᱟᱱ SDC ᱨᱮᱭᱟᱜ ᱢᱟᱭᱱᱮ ᱪᱮᱫ ᱛᱟᱦᱮᱱᱟ? ᱟᱹᱵᱤᱱ ᱢᱟ ᱚᱱᱟ ᱞᱟᱹᱜᱤᱫ ᱛᱮ TAC ᱢᱮᱱᱟᱜᱼᱟ, ᱮᱱᱠᱷᱟᱱ TAC ᱨᱮ ᱟᱹᱞᱤᱧᱟᱜ ᱵᱟᱲᱟᱭ ᱫᱚᱨᱠᱟᱨ, ᱡᱮᱦᱮᱛᱩ ᱯᱨᱚᱵᱚᱠᱛᱟ ᱠᱟᱱᱟᱞᱤᱧ ᱟᱵᱚ ᱩᱲᱤᱥᱥᱟ ᱯᱚᱱᱚᱛ ᱨᱤᱱᱤᱡ, ᱟᱨ ᱱᱚᱣᱟ ᱡᱷᱟᱲᱠᱷᱚᱸᱰ ᱢᱩᱠᱛᱤ ᱨᱮᱱᱟᱜ ᱱᱚᱣᱟ ᱰᱤᱥᱴᱨᱤᱠᱴ ᱯᱨᱮᱥᱤᱰᱮᱱᱴ ᱠᱟᱱᱟ ᱵᱚᱱ᱾ ᱟᱫᱚ ᱟᱵᱚ ᱢᱮᱱ ᱠᱟᱛᱷᱟ, TAC ᱨᱤᱱᱤᱡ ᱢᱩᱠᱷᱤᱭᱟᱹ ᱚᱠᱚᱭ ᱦᱩᱭᱩᱜ ᱫᱚᱨᱠᱟᱨ? ᱡᱩᱫᱤ ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱡᱩᱫᱤ ᱦᱩᱭᱮᱱᱟ, ᱚᱱᱟ ᱨᱤᱱᱤᱡ ᱢᱩᱠᱷᱭᱚᱢᱚᱱᱛᱨᱤ ᱢᱤᱫᱴᱟᱝ ᱪᱷᱟᱹᱛᱤᱠ, ᱢᱤᱫᱴᱟᱝ ᱱᱚᱵᱤᱱ ᱯᱚᱴᱱᱟᱭᱮᱠ ᱪᱮᱫ ᱞᱮᱠᱟ ᱨᱮ ᱵᱮᱱᱟᱜᱼᱟ? TAC ᱨᱤᱱᱤᱡ ᱪᱮᱭᱟᱨᱢᱮᱱ ᱢᱟᱱᱮ ᱫᱚ ᱯᱤᱭᱳᱨᱞᱤ ᱢᱤᱫᱴᱟᱝ ᱟᱹᱫᱤᱵᱟᱹᱥᱤ ᱦᱚᱲ ᱦᱩᱭᱩᱜ ᱫᱚᱨᱠᱟᱨ᱾ ᱚᱸᱰᱮ ᱜᱮ ᱵᱟᱲᱟᱭᱚᱜ ᱠᱟᱱᱟ ᱡᱮ ᱱᱩᱠᱩ ᱫᱚ ᱟᱹᱫᱤᱵᱟᱹᱥᱤ ᱧᱩᱛᱩᱢ ᱛᱮ ᱠᱷᱟᱹᱞᱤ ᱵᱷᱳᱴ ᱠᱚ ᱤᱫᱤᱭᱮᱫᱼᱟ, ᱵᱟᱹᱠᱤ ᱟᱹᱫᱤᱵᱟᱹᱥᱤ ᱠᱟᱹᱢᱤ ᱞᱟᱹᱜᱤᱫ ᱫᱚ ᱩᱱᱠᱩ ᱫᱚ ᱪᱮᱫ ᱦᱚᱸ ᱛᱟᱠᱚ ᱚᱱᱠᱟ ᱫᱚ ᱵᱟᱹᱱᱩᱜᱼᱟ᱾ ᱟᱪᱪᱷᱟ, ᱱᱚᱰᱮ ᱢᱤᱫᱴᱟᱝ ᱱᱚᱣᱟ ᱱᱤᱛᱚᱝᱟᱜ ᱨᱟᱡᱽᱱᱤᱛᱤ ᱨᱮ ᱢᱤᱫᱴᱟᱝ ᱜᱮᱨᱮᱱᱴᱤ ᱨᱮᱱᱟᱝ ᱠᱟᱛᱷᱟ ᱵᱟᱨᱛᱟ ᱜᱚᱴᱟ ᱯᱟᱲᱟ ᱦᱩᱭᱩᱜ ᱠᱟᱱᱟ᱾ ᱠᱚᱝᱜᱨᱮᱥ ᱦᱚᱸ ᱟᱡᱟᱜ ᱜᱮᱨᱮᱱᱴᱤ, BJP ᱦᱚᱸ ᱟᱡᱟᱜ ᱜᱮᱨᱮᱱᱴᱤ᱾ ᱟᱪᱪᱷᱟ, ᱱᱚᱰᱮ JMM ᱟᱜ ᱚᱱᱠᱟ ᱪᱮᱫ ᱜᱮᱨᱮᱱᱴᱤ ᱞᱟᱹᱭᱮᱫᱼᱟᱭ? JMM ᱟᱜ ᱜᱮᱨᱮᱱᱴᱤ ᱫᱚ ᱟᱵᱚ ᱡᱮᱦᱮᱛᱩ ᱤᱱᱰᱤᱭᱟ ᱯᱷᱳᱞᱰ ᱨᱮ ᱢᱮᱱᱟᱜ ᱵᱚᱱᱟ, ᱤᱱᱰᱤᱭᱟ ᱢᱮᱱᱴᱳ ᱨᱮ ᱢᱮᱱᱟᱜ ᱵᱚᱱᱟ, ᱟᱵᱚ ᱡᱮᱛᱮ ᱵᱮᱲᱮ ᱟᱵᱚᱣᱟᱜ ᱜᱚᱵᱷᱚᱨᱱᱢᱮᱱᱴ ᱛᱟᱦᱮᱸ ᱠᱟᱱᱟ, ᱟᱵᱚ ᱨᱟᱡᱤᱵᱽ ᱜᱟᱱᱫᱷᱤ ᱵᱤᱫᱽᱭᱩᱛ ᱢᱤᱥᱚᱱ ᱤᱫᱤ ᱠᱟᱛᱮ ᱡᱟᱭᱜᱟ ᱡᱟᱭᱜᱟ ᱵᱟᱹᱛᱤ ᱵᱚᱱ ᱮᱢ ᱟᱠᱟᱫᱼᱟ, ᱦᱚᱲ 100 ᱫᱤᱱ ᱨᱳᱡᱽᱜᱟᱨ ᱠᱚ ᱧᱟᱢ ᱢᱟ ᱢᱮᱱᱛᱮ MGNREGS ᱵᱚᱱ ᱞᱚᱧᱪ ᱟᱠᱟᱫᱼᱟ, ᱨᱮᱸᱜᱮᱡ ᱦᱚᱲ ᱪᱟᱣᱞᱮ ᱠᱚ ᱧᱟᱢ ᱢᱟ ᱢᱮᱱᱛᱮ ᱟᱵᱚ ᱯᱷᱩᱰ ᱥᱤᱠᱩᱨᱤᱴᱤ ᱵᱤᱞ ᱯᱟᱨᱞᱟᱢᱮᱱᱴ ᱨᱮ ᱯᱟᱥ ᱠᱟᱛᱮ ᱱᱤᱛᱚᱜ ᱡᱚᱛᱚ ᱦᱚᱲ ᱪᱟᱣᱞᱮ ᱵᱚᱱ ᱧᱟᱢ ᱦᱚᱪᱚᱭᱮᱫ ᱠᱚᱣᱟ᱾ ᱱᱚᱣᱟ ᱫᱚ ᱚᱠᱚᱭ BJP ᱦᱚᱸ ᱵᱟᱭ ᱮᱢ ᱠᱟᱜᱼᱟ, ᱪᱮ BJD ᱦᱚᱸ ᱵᱟᱭ ᱮᱢ ᱠᱟᱜᱼᱟ᱾ ᱱᱚᱣᱟ ᱫᱚ ᱤᱱᱰᱤᱭᱟ ᱜᱚᱵᱷᱚᱨᱱᱢᱮᱱᱴ ᱡᱮᱛᱮ ᱵᱮᱲᱟ ᱛᱟᱦᱮᱸ ᱠᱟᱱᱟ, ᱡᱮᱛᱮ ᱵᱮᱲᱟ ᱩᱯᱟ ᱛᱟᱦᱮᱸ ᱠᱟᱱᱟ ᱩᱱ ᱡᱚᱦᱚᱜ ᱫᱚ, ᱟᱨ ᱟᱵᱚᱭᱤᱡ ᱯᱨᱚᱫᱷᱟᱱ ᱢᱚᱱᱛᱨᱤ ᱢᱚᱱᱢᱳᱦᱚᱱ ᱥᱤᱝ, ᱰᱚᱠᱴᱚᱨ ᱢᱚᱱᱢᱳᱦᱚᱱ ᱥᱤᱝ ᱠᱤᱱ ᱛᱟᱦᱮᱸ ᱠᱟᱱᱟ, ᱩᱱ ᱡᱚᱦᱚᱜ ᱱᱚᱣᱟ ᱠᱚᱫᱚ ᱵᱚᱱ ᱠᱚᱨᱟᱣ ᱤᱫᱤ ᱟᱠᱟᱫᱼᱟ᱾ ᱵᱟᱹᱠᱤ ᱵᱚᱱ ᱧᱮᱞᱮᱜᱼᱟ, ᱛᱮᱦᱮᱧ ᱯᱨᱟᱭ ᱡᱚᱛᱚ ᱟᱹᱛᱩ ᱠᱷᱚᱱ ᱥᱟᱛ ᱟᱴᱴᱤ ᱚᱲᱟᱜ, 10ᱴᱤ ᱚᱲᱟᱜ ᱛᱮᱦᱮᱧ ᱵᱳᱨᱣᱮᱞ ᱞᱟᱹᱜᱤᱫ ᱠᱚ ᱮᱯᱞᱟᱭ ᱟᱠᱟᱫᱼᱟ᱾ ᱵᱟᱹᱠᱤ ᱱᱤᱛᱚᱜ ᱫᱷᱟᱹᱵᱤᱡ ᱛᱮ ᱵᱳᱨᱣᱮᱞ ᱵᱟᱠᱚ ᱞᱟᱦᱟᱫ ᱠᱚᱣᱟ᱾ ᱟᱨ ᱛᱤᱥ ᱠᱚ ᱞᱟ ᱠᱚᱣᱟ? ᱱᱤᱛᱚᱜ ᱢᱟ ᱡᱟᱹᱯᱩᱫ ᱥᱤᱡᱤᱱ ᱥᱮᱴᱮᱨ ᱤᱫᱤᱭᱮᱱᱟ᱾ ᱮᱱᱠᱷᱟᱱ ᱟᱵᱚᱣᱟᱜ ᱯᱩᱭᱥᱟᱹ ᱡᱟᱦᱟᱸ ᱵᱮᱝᱠ ᱨᱮ ᱛᱟᱦᱮᱱ ᱠᱟᱱᱟ, ᱚᱱᱟ ᱨᱮᱭᱟᱜ ᱥᱩᱫ ᱦᱤᱥᱟᱹᱵ ᱛᱮᱠᱚ ᱨᱩᱣᱟᱹᱲ ᱟᱵᱚᱱᱟ? ᱱᱚᱣᱟ ᱢᱤᱫᱴᱟᱝ ᱯᱨᱚᱥᱱᱚ ᱤᱭᱟᱹᱜ ᱠᱟᱱᱟ᱾ ᱟᱵᱚᱣᱟᱜ ᱜᱮᱨᱮᱱᱴᱤ ᱛᱟᱦᱮᱱᱟ ᱡᱮ ᱠᱚᱢ ᱥᱮ ᱠᱚᱢ ᱡᱟᱦᱟᱸ ᱜᱮ ᱠᱩᱲᱤ ᱜᱤᱫᱽᱨᱟᱹ ᱢᱮᱱᱟᱜ ᱠᱚᱣᱟ ᱳᱰᱤᱥᱟ ᱨᱮ, ᱠᱷᱟᱹᱞᱤ ᱟᱵᱚ ᱱᱚᱣᱟ ᱥᱩᱢᱩᱝ ᱵᱟᱝᱟ, ᱤᱱᱰᱤᱭᱟ ᱯᱷᱚᱞᱴ ᱥᱟᱞᱟᱜ ᱟᱵᱚᱣᱟᱜ ᱡᱟᱦᱟᱸ ᱜᱚᱨᱢᱮᱱᱴ ᱡᱩᱫᱤ ᱯᱷᱚᱨᱢᱮᱥᱚᱱᱚᱜᱼᱟ, ᱡᱟᱦᱟᱸ ᱜᱮ ᱠᱩᱲᱤ ᱜᱤᱫᱽᱨᱟᱹ ᱦᱟᱭᱟᱨ ᱮᱡᱩᱠᱮᱥᱚᱱ ᱯᱟᱲᱦᱟᱜᱼᱟ, ᱤᱧᱡᱤᱱᱤᱭᱟᱨᱤᱝ ᱦᱩᱭᱮᱱ, ᱱᱟᱨᱥᱤᱝ ᱦᱩᱭᱮᱱ, ᱠᱤ ᱜᱨᱮᱡᱩᱭᱮᱥᱚᱱ ᱦᱩᱭᱮᱱ, ᱴᱳᱴᱟᱞ ᱩᱱᱠᱩ ᱫᱚ ᱯᱷᱨᱤ ᱛᱮ ᱟᱵᱚᱣᱟᱜ ᱜᱚᱨᱢᱮᱱᱴ ᱮ ᱯᱟᱲᱦᱟᱣ ᱠᱚᱣᱟ ᱢᱮᱱᱛᱮ ᱱᱚᱣᱟ ᱟᱵᱚᱣᱟᱜ ᱜᱮᱨᱮᱱᱴᱤ ᱢᱮᱱᱟᱜᱼᱟ᱾ ᱟᱨ ᱪᱟᱹᱥᱤ ᱠᱚ ᱪᱮᱫ ᱞᱮᱠᱟᱨᱮ ᱟᱠᱚᱣᱟᱜ ᱡᱚᱛᱚ ᱪᱟᱥ ᱡᱟᱭᱜᱟ ᱨᱮ ᱫᱟᱜ ᱵᱚᱱ ᱥᱮᱴᱮᱨ ᱠᱚᱣᱟ, ᱱᱚᱣᱟ ᱨᱮᱭᱟᱜ ᱜᱮᱨᱮᱱᱴᱤ ᱱᱤᱦᱟᱹᱛᱤ ᱟᱵᱚ ᱜᱚᱨᱢᱮᱱᱴ ᱡᱮᱛᱮ ᱵᱮᱲᱮ ᱦᱤᱡᱩᱜᱼᱟ, ᱚᱱᱟ ᱠᱚᱨᱟᱣ ᱠᱟᱛᱮ ᱫᱮᱠᱷᱟᱣᱟᱭ᱾ ᱟᱹᱰᱤ ᱟᱹᱰᱤ ᱥᱟᱨᱦᱟᱣ, ᱡᱚᱦᱟᱨ᱾ ᱡᱚᱦᱟᱨ ᱜᱮ᱾